ᱟᱪᱪᱷᱟ, ᱡᱩᱫᱤ ᱥᱠᱩᱞ ᱡᱤᱭᱚᱱ ᱯᱮ ᱩᱭᱦᱟᱹᱨᱟ, ᱡᱚᱠᱷᱚᱱ ᱜᱮ ᱮᱰᱵᱷᱟᱨᱵ ᱨᱮᱱᱟᱜ ᱪᱮᱯᱴᱟᱨ ᱠᱚ ᱯᱟᱲᱦᱟᱣ ᱠᱟᱜ ᱵᱚᱱᱟ, ᱩᱱ ᱥᱚᱢᱚᱭ ᱥᱮ ᱡᱚᱠᱷᱚᱱ ᱠᱚ ᱯᱟᱲᱦᱟᱣ ᱯᱮᱭᱟ, ᱧᱮᱞ ᱯᱮ, ᱡᱚᱠᱷᱚᱱ ᱮᱰᱵᱷᱟᱨᱵ ᱪᱮᱯᱴᱟᱨ ᱦᱤᱡᱩᱜᱼᱟ, ᱮᱰᱵᱷᱟᱨᱵ ᱥᱚᱢᱚᱭ ᱥᱚᱵ ᱥᱚᱢᱚᱭ ᱠᱚ ᱞᱟᱹᱭᱟ, ᱚᱞᱣᱮᱡᱽ ᱠᱚ ᱞᱟᱹᱭᱟ, ᱞᱟᱥᱴ ᱨᱮ ᱢᱤᱫᱴᱟᱝ LY ᱛᱟᱦᱮᱱᱟ᱾ LY ᱠᱷᱟᱱ ᱜᱮ ᱚᱱᱟ ᱫᱚ ᱮᱰᱵᱷᱟᱨᱵ ᱠᱟᱱᱟ, ᱵᱟᱴ LY ᱥᱩᱢᱩᱝ ᱜᱮ ᱮᱰᱵᱷᱟᱨᱵ ᱫᱚ ᱵᱟᱝ ᱠᱟᱱᱟ᱾ ᱚᱱᱟ ᱫᱚ ᱮᱰᱵᱷᱟᱨᱵ ᱪᱮᱯᱴᱟᱨ ᱨᱮᱱᱟᱜ ᱥᱮ ᱛᱚᱱᱚᱲ ᱪᱮᱯᱴᱟᱨ ᱨᱮᱱᱟᱜ ᱮᱴᱟᱜ ᱮᱴᱟᱜ ᱡᱟᱦᱟᱸ ᱜᱨᱩᱯᱤᱝ ᱠᱚ ᱛᱟᱦᱮᱸ ᱠᱟᱱᱟ, ᱚᱱᱟ ᱢᱩᱫᱽ ᱨᱮᱫᱚ ᱟᱭ ᱦᱳᱯ ᱱᱤᱛ ᱫᱷᱟᱹᱵᱤᱡ ᱛᱚᱯᱮ ᱵᱩᱡᱷᱟᱹᱣ ᱟᱠᱟᱫ ᱜᱮᱭᱟ ᱡᱮ ᱚᱱᱟ ᱫᱚ ᱯᱞᱮᱥ ᱦᱩᱭ ᱫᱟᱲᱮᱭᱟᱜᱼᱟ, ᱚᱱᱟ ᱫᱚ ᱴᱟᱭᱤᱢ ᱦᱩᱭ ᱫᱟᱲᱮᱭᱟᱜᱼᱟ, ᱮᱱᱰ ᱯᱷᱟᱭᱱᱟᱞᱤ ᱡᱟᱦᱟᱸ ᱫᱚ ᱱᱤᱛ ᱫᱷᱟᱹᱵᱤᱡ ᱵᱚᱱ ᱪᱮᱫ ᱟᱹᱜᱩ ᱟᱠᱟᱫᱼᱟ ᱡᱮ ᱮᱰᱵᱷᱟᱨᱵ ᱫᱚ LY ᱣᱟᱨᱰᱥ ᱜᱮ᱾ ᱡᱮᱢᱚᱱ ᱥᱞᱳ, ᱥᱞᱳ ᱫᱚ ᱪᱮᱫ ᱛᱟᱦᱮᱸ ᱠᱟᱱᱟ? ᱢᱤᱫᱴᱟᱝ ᱵᱷᱟᱨᱵ ᱛᱟᱦᱮᱸ ᱠᱟᱱᱟ, ᱚᱱᱟ ᱵᱷᱟᱨᱵ ᱥᱟᱶᱜᱮ LY, ᱮᱱᱠᱷᱟᱱ ᱫᱚ ᱪᱮᱫ ᱥᱚᱵᱫᱚ ᱛᱮᱭᱟᱨ ᱮᱱᱟ? ᱥᱞᱳᱞᱤ᱾ ᱥᱟᱰᱮᱱ ᱢᱤᱫᱴᱟᱝ ᱟᱹᱲᱟᱹ ᱛᱟᱦᱮᱸ ᱠᱟᱱᱟ, ᱥᱟᱰᱮᱱ ᱥᱟᱶ ᱞᱤ ᱮᱰ ᱮᱱᱟ, ᱮᱱᱠᱷᱟᱱ ᱪᱮᱫ ᱣᱟᱨᱰ ᱛᱮᱭᱟᱨ ᱮᱱᱟ? ᱥᱟᱰᱮᱱᱞᱤ᱾ ᱥᱟᱰᱮᱱᱞᱤ, ᱥᱞᱳᱞᱤ, ᱞᱟᱣᱰᱞᱤ, ᱠᱮᱭᱟᱨᱯᱷᱩᱞᱞᱤ, ᱱᱚᱣᱟ ᱥᱟᱱᱟᱢᱟᱜ ᱣᱟᱨᱰ ᱠᱚᱫᱚ ᱪᱮᱫ ᱠᱟᱱᱟ? ᱡᱷᱚᱛᱚ ᱜᱮ ᱮᱰᱵᱷᱟᱨᱵᱥ ᱠᱟᱱᱟ᱾ ᱮᱰᱵᱷᱟᱨᱵ ᱫᱚ ᱪᱮᱫ? ᱵᱷᱟᱨᱵ ᱥᱮ ᱡᱟᱦᱟᱸ, ᱪᱮᱫ ᱤᱧ ᱞᱟᱹᱭᱟ, ᱠᱟᱱᱣᱟ, ᱚᱱᱟ ᱨᱮᱱᱟᱜ ᱰᱤᱥᱠᱨᱤᱯᱥᱚᱱ ᱮ ᱞᱟᱹᱭᱫᱟ, ᱚᱱᱟ ᱨᱮᱱᱟᱜ ᱜᱩᱱ ᱮ ᱞᱟᱹᱭ ᱠᱟᱜᱼᱟ, ᱤᱱᱟᱹ ᱠᱷᱟᱹᱛᱤᱨ ᱱᱚᱣᱟ ᱦᱩᱭᱱᱟ᱾ ᱛᱚ ᱜᱩᱱ ᱫᱚ ᱪᱮᱫ ᱞᱮᱠᱟ? Like, the old man is walking. Easy sentence. Old ᱢᱮᱱ ᱡᱟᱦᱟᱸᱭ ᱠᱟᱱᱟᱭ, ᱢᱤᱫᱴᱟᱝ ᱦᱟᱲᱟᱢ ᱦᱚᱲ ᱛᱟᱦᱮᱸ ᱠᱟᱱᱟᱭ, ᱣᱟᱠᱤᱝ ᱫᱟᱭ᱾ ᱠᱟᱹᱢᱤ ᱫᱚ ᱪᱮᱫ ᱠᱟᱱ ᱛᱟᱭᱟ? ᱣᱟᱠᱤᱝ ᱠᱟᱱ ᱛᱟᱭᱟ᱾ ᱱᱚᱰᱮ ᱫᱚ ᱠᱳᱱᱳ ᱛᱚᱱᱚᱲ ᱥᱮ ᱮᱰᱵᱷᱟᱨᱵ ᱵᱟᱹᱱᱩᱜ ᱟᱹᱱᱤᱡ᱾ ᱵᱟᱴ ᱱᱚᱝᱠᱟ ᱡᱩᱫᱤ ᱵᱚᱱ ᱚᱞᱟ ᱡᱮ the old man is walking slowly, ᱮᱱᱠᱷᱟᱱ ᱫᱚ ᱪᱮᱫ ᱦᱩᱭᱱᱟ? ᱢᱤᱫᱴᱟᱝ ᱦᱟᱲᱟᱢ ᱦᱚᱲ ᱠᱟᱱᱟᱭ, ᱛᱟᱲᱟᱢ ᱮᱫᱟᱭ, ᱪᱮᱫᱠᱟᱭ ᱛᱟᱲᱟᱢ ᱮᱫᱟ, ᱚᱱᱟ ᱪᱮᱫ ᱞᱮᱠᱟ? ᱢᱮᱱᱟᱨ, ᱚᱱᱟ ᱜᱮ ᱠᱟᱱᱟ ᱢᱮᱱᱟᱨ᱾ ᱪᱮᱫ ᱞᱮᱠᱟᱛᱮ ᱛᱟᱲᱟᱢ ᱫᱟᱭ? ᱥᱞᱳᱞᱤ ᱛᱟᱲᱟᱢ ᱫᱟᱭ᱾ ᱮᱱᱠᱷᱟᱱ ᱫᱚ ᱚᱠᱟ ᱣᱟᱨᱰ ᱦᱩᱭᱱᱟ? ᱥᱞᱳᱞᱤ ᱫᱚ ᱦᱩᱭᱱᱟ ᱮᱰᱵᱷᱟᱨᱵ᱾ ᱵᱟᱴ ᱱᱤᱛᱚᱜ ᱫᱚ ᱚᱠᱟ ᱜᱨᱩᱯ ᱨᱮᱱᱟᱜ ᱮᱰᱵᱷᱟᱨᱵ? ᱮᱰᱵᱷᱟᱨᱵ ᱨᱮᱱᱟᱜ ᱦᱩᱭᱩᱜ ᱠᱟᱱᱟ ᱮᱰᱵᱷᱟᱨᱵ ᱚᱯᱷ ᱢᱮᱱᱟᱨ᱾ ᱢᱮᱱᱟᱨ ᱫᱚ ᱪᱮᱫ ᱠᱟᱱᱟ? ᱡᱟᱦᱟᱸ ᱛᱚᱱᱚᱲ ᱡᱩᱫᱤ ᱦᱟᱣ, ᱪᱮᱫ ᱞᱮᱠᱟ ᱠᱟᱛᱮ, ᱛᱤᱱᱟᱹᱜ ᱫᱚ ᱵᱟᱝ, ᱢᱟᱱᱮ ᱦᱮᱸ, ᱛᱤᱱᱟᱹᱜ ᱵᱟᱡᱮ, ᱴᱟᱭᱤᱢ ᱫᱚ ᱵᱟᱝ, ᱴᱟᱭᱤᱢ ᱫᱚ ᱦᱩᱭᱩᱜ ᱠᱟᱱᱟ ᱴᱟᱭᱤᱢ ᱨᱮᱱᱟᱜ, ᱚᱠᱟᱨᱮ, ᱚᱱᱟ ᱨᱮᱱᱟᱜ ᱟᱱᱥᱟᱨ ᱫᱚ ᱦᱩᱭᱩᱜ ᱠᱟᱱᱟ ᱢᱤᱫᱴᱟᱝ ᱯᱞᱮᱥ, ᱛᱚ ᱚᱱᱟ ᱫᱚ ᱦᱩᱭᱱᱟ ᱮᱰᱵᱷᱟᱨᱵ ᱚᱯᱷ ᱯᱞᱮᱥ᱾ ᱱᱚᱣᱟ ᱫᱚ ᱦᱩᱭᱩᱜ ᱠᱟᱱᱟ ᱮᱰᱵᱷᱟᱨᱵ ᱚᱯᱷ ᱢᱮᱱᱟᱨ᱾ ᱛᱚ ᱡᱟᱦᱟᱸ ᱛᱮᱵᱚᱱ ᱠᱩᱠᱞᱤᱭᱟ ᱦᱟᱣ, ᱦᱟᱣ ᱠᱩᱠᱞᱤ ᱞᱮᱠᱷᱟᱱ ᱦᱟᱣ ᱛᱮ ᱡᱟᱦᱟᱸ ᱟᱱᱥᱟᱨ ᱵᱚᱱ ᱧᱟᱢᱟ, ᱚᱱᱟ ᱟᱱᱥᱟᱨ ᱫᱚ ᱦᱩᱭᱩᱜ ᱠᱟᱱᱟ ᱫᱷᱟᱨᱟ ᱞᱟᱹᱞᱟᱹᱭᱤᱡ ᱛᱚᱱᱚᱲ᱾ ᱫᱷᱟᱨᱟ ᱢᱮᱱᱫᱚ ᱢᱮᱱᱟᱨ, ᱯᱮᱴᱟᱨᱱ, ᱪᱮᱫ ᱞᱮᱠᱟ, ᱚᱱᱟ ᱜᱮ ᱦᱩᱭᱩᱜ ᱠᱟᱱᱟ ᱪᱮᱫ ᱫᱷᱟᱨᱟ ᱛᱮ, ᱚᱠᱟ ᱫᱷᱟᱨᱟ ᱨᱮᱱᱟᱜ ᱚᱱᱟ ᱫᱚ ᱮᱰᱵᱷᱟᱨᱵ ᱠᱟᱱᱟ᱾ ᱛᱚ ᱫᱷᱟᱨᱟ ᱞᱟᱹᱞᱟᱹᱭᱤᱡ ᱛᱚᱱᱚᱲ ᱠᱟᱱᱟᱭ᱾ ᱮᱱᱠᱷᱟᱱ ᱫᱚ ᱪᱮᱫ ᱵᱚᱱ ᱵᱩᱡᱷᱟᱹᱣ ᱠᱮᱭᱟ? ᱦᱟᱣ ᱟᱛᱮ ᱡᱩᱫᱤ ᱵᱚᱱ ᱠᱩᱠᱞᱤᱭᱟ, ᱡᱟᱦᱟᱸ ᱟᱱᱥᱟᱨ ᱵᱚᱱ ᱧᱟᱢᱟ, ᱡᱟᱦᱟᱸ ᱮᱰᱵᱷᱟᱨᱵ ᱵᱚᱱ ᱧᱟᱢᱟ, ᱚᱱᱟ ᱮᱰᱵᱷᱟᱨᱵ ᱫᱚ ᱦᱩᱭᱱᱟ ᱫᱷᱟᱨᱟ ᱞᱟᱹᱞᱟᱹᱭᱤᱡ ᱥᱮ ᱮᱰᱵᱷᱟᱨᱵ ᱚᱯᱷ, ᱢᱤᱥᱴᱮᱠ ᱦᱩᱭ ᱠᱟᱱᱟ, ᱥᱚᱨᱤ, ᱮᱰᱵᱷᱟᱨᱵ ᱚᱯᱷ ᱢᱮᱱᱟᱨ᱾ See, it's human to err. इंसान हो तो गलती होता ही है, गलती हो गया, गलती हुआ है तो ᱠᱟᱨᱮᱠᱥᱚᱱ ᱨᱮᱱᱟᱜ ᱦᱚᱸ ᱫᱟᱣ ᱫᱚ ᱧᱟᱢ ᱫᱚᱨᱠᱟᱨ ᱜᱮ᱾ ᱪᱚᱞᱚ, ᱱᱚᱣᱟ ᱫᱚ ᱦᱩᱭᱱᱟ ᱮᱰᱵᱷᱟᱨᱵ ᱚᱯᱷ ᱢᱮᱱᱟᱨ ᱦᱩᱭᱱᱟ᱾ ᱥᱮ ᱦᱟᱣ, ᱚᱠᱟ ᱞᱮᱠᱟᱛᱮ ᱡᱟᱦᱟᱸ ᱟᱱᱥᱟᱨ ᱵᱚᱱ ᱧᱟᱢ ᱠᱮᱜᱼᱟ, ᱚᱱᱟ ᱫᱚ ᱮᱰᱵᱷᱟᱨᱵ ᱚᱯᱷ ᱢᱮᱱᱟᱨ ᱦᱩᱭᱱᱟ, ᱥᱮ ᱫᱷᱟᱨᱟ ᱵᱚᱱ ᱵᱟᱰᱟᱭ ᱠᱮᱜᱼᱟ᱾ ᱪᱚᱞᱚ, ᱠᱟᱹᱴᱤᱡ ᱠᱤᱪᱷᱩ ᱜᱟᱱ ᱫᱟᱹᱭᱠᱟᱹ ᱵᱚᱱ ᱧᱮᱞ ᱞᱮᱜᱮ᱾ ᱯᱮᱭᱟ ᱫᱟᱹᱭᱠᱟᱹᱧ ᱚᱞ ᱟᱠᱟᱜᱼᱟ ᱡᱮ ᱢᱟᱥᱮ ᱞᱚᱜᱚᱱ ᱞᱚᱜᱚᱱ ᱛᱟᱲᱟᱢ ᱢᱮ᱾ ᱳᱠᱮ, ᱢᱟᱥᱮ ᱞᱚᱜᱚᱱ ᱞᱚᱜᱚᱱ ᱛᱟᱲᱟᱢ ᱢᱮ᱾ ᱱᱚᱰᱮ ᱫᱚ ᱚᱠᱟ ᱠᱟᱹᱢᱤ ᱞᱟᱹᱭᱚᱜ ᱠᱟᱱᱟ? ᱛᱟᱲᱟᱢ ᱠᱟᱹᱢᱤ ᱞᱟᱹᱭᱚᱜ ᱠᱟᱱᱟ᱾ ᱢᱟᱥᱮ ᱞᱚᱜᱚᱱ ᱞᱚᱜᱚᱱ ᱛᱟᱲᱟᱢ ᱢᱮ᱾ ᱛᱟᱦᱞᱮ ᱛᱟᱲᱟᱢ ᱫᱚ ᱪᱮᱫ ᱞᱮᱠᱟ ᱠᱟᱛᱮ ᱛᱟᱲᱟᱢ ᱦᱩᱭᱩᱜᱼᱟ? ᱞᱚᱜᱚᱱ ᱞᱚᱜᱚᱱ ᱛᱟᱲᱟᱢ ᱢᱮ᱾ ᱮᱱᱠᱷᱟᱱ ᱫᱚ ᱚᱠᱟᱴᱟᱜ ᱣᱟᱨᱰ ᱦᱩᱭᱩᱜᱼᱟ? ᱱᱚᱜᱼᱚᱭ ᱞᱚᱜᱚᱱ ᱞᱚᱜᱚᱱ, ᱪᱮᱫᱟᱜ ᱥᱮ ᱱᱚᱣᱟ ᱫᱚ ᱴᱟᱭᱤᱢ ᱦᱚᱸ ᱵᱟᱭ ᱞᱟᱹᱭᱫᱟ, ᱯᱞᱮᱥ ᱦᱚᱸ ᱵᱟᱭ ᱞᱟᱹᱭᱫᱟ, ᱢᱤᱫᱴᱟᱝ ᱢᱮᱱᱟᱨ ᱞᱟᱹᱭᱫᱟᱭ, ᱵᱟᱹᱭ ᱵᱟᱹᱭ ᱛᱮ ᱫᱚ ᱵᱟᱝ, ᱞᱚᱜᱚᱱ ᱞᱚᱜᱚᱱ ᱛᱟᱲᱟᱢ ᱢᱮ᱾ ᱮᱱᱠᱷᱟᱱ ᱱᱚᱣᱟ ᱫᱚ ᱪᱮᱫ ᱦᱩᱭᱱᱟ? Adverb of manner. Let's underline it, adverb of manner. ᱪᱚᱞᱚ, ᱟᱨ ᱢᱤᱫᱴᱟᱝ ᱵᱚᱱ ᱧᱮᱞ ᱞᱮᱜᱮ᱾ ᱜᱚᱲᱚᱢ ᱵᱩᱰᱷᱤ ᱫᱚ ᱟᱸᱫᱟᱜ ᱛᱟᱣᱟᱜ ᱮ ᱪᱟᱞᱟᱣ ᱮᱱᱟ᱾ ᱜᱚᱲᱚᱢ ᱵᱩᱰᱷᱤ ᱫᱚ ᱟᱸᱫᱟᱜ ᱛᱟᱣᱟᱜ ᱮ ᱪᱟᱞᱟᱣ ᱮᱱᱟ᱾ ᱠᱤᱪᱷᱩ ᱢᱤᱫᱴᱟᱝ ᱦᱚᱭᱛᱳ ᱤᱱᱯᱷᱚᱨᱢᱮᱥᱚᱱ ᱦᱮᱡ ᱠᱟᱣᱫᱮᱭᱟ, ᱜᱚᱲᱚᱢ ᱵᱩᱰᱷᱤ ᱫᱚ ᱫᱩᱲᱩᱵ ᱞᱮᱱᱟᱭ, ᱡᱟᱦᱟᱸ ᱨᱮᱜᱮ ᱛᱟᱦᱮᱸ ᱠᱟᱱᱟ᱾ ᱡᱚᱠᱷᱚᱱ ᱜᱮ ᱚᱱᱟ ᱤᱱᱯᱷᱚᱨᱢᱮᱥᱚᱱ ᱮ ᱧᱟᱢ ᱠᱮᱜᱼᱟ, ᱡᱟᱦᱟᱸ ᱢᱟᱱ ᱛᱟᱦᱟᱸ ᱡᱮᱨᱚᱠᱚᱢ ᱠᱟᱛᱮ ᱦᱩᱭ ᱫᱟᱲᱮᱭᱟᱜᱼᱟ, ᱟᱸᱫᱟᱜ ᱛᱟᱣᱟᱜ ᱮ ᱪᱟᱞᱟᱣ ᱮᱱᱟ, means hurriedly, she just went away hurriedly. ᱛᱟᱦᱞᱮ ᱩᱱᱤ ᱫᱚ ᱪᱟᱞᱟᱣ ᱨᱮᱱᱟᱜ ᱪᱮᱫ ᱠᱟ ᱫᱷᱟᱨᱟ ᱠᱟᱱ ᱛᱟᱭᱟ? ᱪᱮᱫ ᱠᱟ ᱪᱟᱞᱟᱣ ᱮᱱᱟ? ᱢᱮᱱᱟᱨ ᱥᱮ ᱫᱷᱟᱨᱟ ᱫᱚ ᱪᱮᱫ ᱠᱟᱱ ᱛᱟᱦᱮᱸ ᱠᱟᱱ ᱛᱟᱭᱟ? ᱟᱸᱫᱟᱜ ᱛᱟᱣᱟᱜ, ᱨᱟᱭᱤᱴ? ᱛᱟᱦᱞᱮ ᱟᱸᱫᱟᱜ ᱛᱟᱣᱟᱜ ᱫᱚ ᱪᱮᱫ ᱦᱩᱭᱮᱱ ᱛᱟᱵᱚᱱᱟ? ᱮᱰᱵᱷᱟᱨᱵ᱾ ᱚᱠᱟ ᱮᱰᱵᱷᱟᱨᱵ? ᱮᱰᱵᱷᱟᱨᱵ ᱚᱯᱷ ᱢᱮᱱᱟᱨ ᱥᱮ ᱫᱷᱟᱨᱟ ᱞᱟᱹᱞᱟᱹᱭᱤᱡ ᱛᱚᱱᱚᱲ ᱠᱟᱱᱟᱭ᱾ ᱛᱟᱦᱞᱮ ᱱᱚᱣᱟ ᱫᱚ ᱦᱩᱭᱱᱟ ᱫᱷᱟᱨᱟ ᱞᱟᱹᱞᱟᱹᱭᱟᱱ ᱛᱚᱱᱚᱲ᱾ ᱟᱨ ᱢᱤᱫᱴᱟᱝ ᱵᱚᱱ ᱧᱮᱞ ᱞᱮᱜᱮ, ᱟᱹᱰᱤ ᱨᱟᱸᱜᱟᱣ ᱠᱟᱛᱮ, ᱥᱚᱨᱤ, ᱨᱟᱹᱜᱤ ᱠᱟᱛᱮ ᱨᱳᱦᱮᱫ ᱠᱮᱫᱟ᱾ ᱡᱟᱦᱟᱸᱭ ᱢᱤᱫᱴᱟᱝ ᱦᱚᱲ ᱢᱮᱱᱟᱭᱟ, ᱩᱱᱤ ᱫᱚ ᱠᱟᱹᱢᱤ ᱪᱮᱫ ᱠᱚᱨᱟᱣᱮᱫ ᱛᱟᱦᱮᱱᱟᱭ? ᱨᱳᱦᱮᱫᱮᱫ ᱠᱟᱱ ᱛᱟᱦᱮᱱᱟᱭ᱾ ᱡᱚᱛᱚ ᱦᱚᱲ ᱡᱟᱦᱟᱸᱛᱮ ᱨᱟᱹᱜᱤ ᱠᱟᱱᱟ, ᱡᱟᱦᱟᱸ ᱜᱮ ᱦᱩᱭᱩᱜ ᱠᱟᱱ ᱛᱟᱦᱮᱱᱟ, ᱛᱟᱦᱞᱮ ᱨᱳᱦᱮᱫᱮᱫ ᱠᱚᱣᱟᱭ᱾ ᱟᱫᱚ ᱨᱳᱦᱮᱫ ᱫᱚ ᱰᱮᱯᱷᱤᱱᱮᱴᱞᱤ ᱠᱩᱥᱤ ᱠᱩᱥᱤ ᱛᱮᱫᱚ ᱵᱟᱝ, ᱪᱮᱫ ᱞᱮᱠᱟ ᱠᱟᱛᱮ ᱦᱩᱭᱩᱜᱼᱟ? ᱦᱟᱣ, ᱪᱮᱫ ᱞᱮᱠᱟ, ᱚᱠᱟ ᱞᱮᱠᱟ? ᱨᱟᱹᱜᱤ ᱠᱟᱛᱮ᱾ ᱛᱟᱦᱞᱮ ᱨᱟᱹᱜᱤ ᱠᱟᱛᱮ ᱫᱚ ᱪᱮᱫ ᱠᱟᱱᱟ? ᱱᱚᱰᱮ ᱫᱚ ᱨᱟᱹᱜᱤ ᱥᱚᱵᱫᱚ ᱦᱚᱸ ᱡᱟᱦᱟᱸ ᱦᱩᱭᱱᱟ, ᱚᱱᱟ ᱫᱚ ᱛᱚᱱᱚᱲ ᱨᱮᱱᱟᱜ ᱜᱮ ᱯᱟᱲᱟᱱᱟ᱾ ᱮᱱᱠᱷᱟᱱ ᱩᱱᱤ ᱫᱚ ᱨᱟᱹᱜᱤ ᱦᱚᱲ ᱠᱟᱱᱟᱭ᱾ ᱪᱮᱫᱠᱟᱱ ᱦᱚᱲ ᱠᱟᱱᱟᱭ? ᱚᱱᱟ ᱫᱚ ᱦᱩᱭᱱᱟ ᱦᱚᱲ ᱨᱮᱱᱟᱜ ᱜᱩᱱᱚᱱᱮ ᱞᱟᱹᱭᱮᱫ ᱛᱟᱦᱮᱱᱟ, ᱩᱱᱤ ᱫᱚ ᱨᱟᱹᱜᱤ ᱦᱚᱲ ᱠᱟᱱᱟᱭ᱾ ᱦᱚᱲ ᱨᱮᱱᱟᱜ ᱜᱩᱱᱚᱱ ᱡᱩᱫᱤ ᱞᱟᱹᱭᱟᱭ, ᱮᱱᱠᱷᱟᱱ ᱫᱚ ᱚᱱᱟ ᱫᱚ ᱛᱚᱱᱚᱲ ᱫᱚ ᱵᱟᱝ, ᱪᱮᱫ ᱠᱟᱱᱟ? ᱜᱩᱱᱚᱱ ᱠᱟᱱᱟ᱾ ᱟᱨ ᱱᱚᱰᱮ ᱫᱚ ᱪᱮᱫ ᱠᱟᱱᱟ? ᱵᱷᱟᱨ ᱥᱮ ᱠᱟᱱᱣᱟ ᱨᱮᱱᱟᱜ ᱜᱩᱱᱮ ᱞᱟᱹᱭᱫᱟ᱾ ᱠᱟᱱᱣᱟ ᱫᱚ ᱪᱮᱫ ᱠᱟᱱᱟ? ᱨᱳᱦᱮᱫ, ᱨᱳᱦᱮᱫ ᱨᱮᱱᱟᱜ ᱜᱩᱱᱮ ᱞᱟᱹᱭᱫᱟ, ᱨᱟᱹᱜᱤ ᱠᱟᱛᱮ᱾ ᱮᱱᱠᱷᱟᱱ ᱱᱚᱣᱟ ᱫᱚ ᱪᱮᱫ ᱠᱟᱱᱟ? ᱱᱚᱣᱟ ᱫᱚ ᱮᱰᱡᱮᱠᱴᱤᱵᱷ ᱫᱚ ᱵᱟᱝ, ᱱᱚᱰᱮ ᱫᱚ ᱮᱰᱵᱷᱟᱨᱵ ᱠᱟᱱᱟ ᱥᱮ ᱛᱚᱱᱚᱲ ᱠᱟᱱᱟ᱾ This one is ᱛᱚᱱᱚᱲ᱾ ᱟᱨᱦᱚᱸ ᱱᱚᱝᱠᱟ ᱜᱮ ᱟᱹᱰᱤ ᱜᱟᱱ ᱟᱨᱦᱚᱸ ᱣᱟᱨᱰᱥ ᱢᱮᱱᱟᱜᱼᱟ᱾ ᱣᱟᱨᱰᱥ ᱨᱮᱱᱟᱜ ᱢᱟ ᱠᱚᱢᱛᱤ ᱵᱟᱹᱱᱩᱜᱼᱟ, ᱟᱹᱰᱤ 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 ᱜᱮ ᱣᱟᱨᱰ ᱢᱮᱱᱟᱜᱼᱟ, ᱵᱟᱴ ᱟᱭᱰᱮᱱᱴᱤᱯᱷᱟᱭ ᱨᱮᱱᱟᱜ ᱯᱨᱚᱥᱮᱥ ᱫᱚ ᱱᱚᱣᱟ ᱜᱮ ᱠᱟᱱᱟ᱾ ᱦᱟᱣ, ᱚᱠᱟ ᱞᱮᱠᱟ, ᱪᱮᱫ ᱞᱮᱠᱟ, ᱪᱤᱠᱟᱹᱛᱮ, ᱱᱚᱣᱟ ᱠᱚᱥᱪᱮᱱ ᱨᱮᱱᱟᱜ ᱡᱟᱦᱟᱸ ᱟᱱᱥᱟᱨ ᱯᱮ ᱧᱟᱢᱟ, ᱚᱱᱟ ᱜᱮ ᱦᱩᱭᱩᱜ ᱠᱟᱱᱟ ᱮᱰᱵᱷᱟᱨᱵ ᱚᱯᱷ ᱢᱮᱱᱟᱨ᱾ ᱟᱨ ᱠᱤᱪᱷᱩ ᱜᱟᱱ ᱣᱟᱨᱰᱥ ᱢᱮᱱᱟᱜᱼᱟ, ᱦᱟᱠᱚ ᱯᱟᱠᱚ, ᱦᱟᱨᱮ ᱯᱷᱟᱨᱮ, ᱚᱫᱚᱲ ᱫᱷᱚᱯᱚᱲ, ᱮᱥᱠᱟᱨ ᱜᱮ, ᱟᱹᱰᱤ ᱜᱟᱱ ᱱᱚᱝᱠᱟᱱᱟᱜ ᱣᱟᱨᱰ ᱠᱚ ᱢᱮᱱᱟᱜᱼᱟ, ᱡᱟᱦᱟᱸ ᱛᱮᱜᱮ ᱟᱵᱚ ᱫᱚ ᱮᱰᱵᱷᱟᱨᱵ ᱚᱯᱷ ᱢᱮᱱᱟᱨ ᱵᱚᱱ ᱵᱩᱡᱽ ᱧᱟᱢᱟ᱾ ᱢᱟ, ᱱᱚᱣᱟ ᱪᱮᱯᱴᱟᱨ ᱫᱚ ᱱᱚᱰᱮ ᱜᱮ ᱢᱩᱪᱟᱹᱫ ᱮᱱᱟ᱾